ᱮᱭ, ᱜᱩᱛᱩ, ᱟᱬᱜᱚ ᱞᱮᱱ ᱢᱮ, ᱟᱬᱜᱚ ᱞᱮᱱ ᱢᱮ, ᱟᱬᱜᱚ ᱞᱮᱱ ᱢᱮ᱾ ᱚᱱᱟ ᱫᱚ ᱪᱮᱫ ᱮᱢ ᱪᱟᱹᱞᱩ ᱟᱠᱟᱫ? ᱱᱚᱰᱮ ᱯᱷᱟᱨᱚᱥ ᱮᱢ ᱪᱟᱹᱞᱩ ᱟᱠᱟᱫ ᱵᱟᱭᱟ? ᱦᱮᱸ᱾ ᱱᱚᱰᱮ ᱯᱷᱟᱨᱚᱥ ᱮᱢ ᱪᱟᱹᱞᱩ ᱟᱠᱟᱫ? ᱡᱟᱸᱜᱟ ᱦᱟᱹᱥᱩᱧ ᱠᱟᱱᱟ᱾ ᱪᱮᱫ ᱡᱟᱸᱜᱟ ᱦᱟᱹᱥᱩᱭᱮᱫ ᱢᱮᱭᱟ? ᱡᱟᱸᱜᱟ ᱦᱟᱹᱥᱩᱭ ᱠᱟᱱᱟ᱾ ᱪᱤᱠᱟᱹᱭᱮᱱᱟᱢ ᱡᱟᱸᱜᱟ ᱦᱟᱹᱥᱩ? ᱪᱤᱠᱟᱹᱭᱮᱱᱟᱢ ᱡᱟᱸᱜᱟ ᱦᱟᱹᱥᱩᱭᱮᱫ ᱢᱮᱭᱟ? ᱦᱮᱸ? ᱵᱷᱤᱸᱫᱟᱹᱲ ᱮᱱᱟᱹᱧ᱾ ᱵᱷᱤᱸᱫᱟᱹᱲ ᱜᱚᱫ ᱱᱟᱭ᱾ ᱵᱷᱤᱸᱫᱟᱹᱲ ᱮᱱ ᱠᱷᱟᱱ ᱩᱠᱩᱨ, ᱢᱟᱱᱮ ᱪᱷᱳᱴᱟ ᱫᱷᱩᱲᱤ ᱠᱟᱹᱱᱟᱹᱧ᱾ ᱛᱚ ᱞᱟᱴᱷᱟ ᱠᱚᱜᱼᱟ᱾ ᱪᱷᱳᱴᱟ ᱠᱟᱹᱱᱟᱹᱧ ᱤᱧ ᱫᱚ, ᱵᱟᱹᱧ ᱛᱟᱲᱟᱢ ᱫᱟᱲᱮᱭᱟᱜᱼᱟ᱾ ᱤᱧ ᱴᱷᱮᱱ ᱦᱮᱢᱮ ᱦᱮᱢᱮ ᱛᱮᱜᱮ ᱫᱷᱩᱲᱤ ᱠᱚᱫᱚ ᱪᱟᱵᱟᱭᱮᱱ ᱫᱚ᱾ ᱚᱲᱟᱜ ᱤᱧ ᱤᱫᱤ ᱥᱮᱴᱮᱨ ᱦᱚᱴᱚ ᱠᱟᱭ ᱜᱮ᱾ ᱚᱲᱟᱜ ᱤᱫᱤ ᱥᱮᱴᱮᱨ ᱦᱚᱴᱚ ᱠᱟᱭᱟ᱾ ᱥᱟᱲᱟ, ᱮ ᱵᱩᱰᱷᱤ, ᱱᱩᱭ ᱫᱚ ᱮᱲᱮᱭᱮᱫ ᱢᱮᱭᱟ᱾ ᱱᱚᱰᱮ ᱥᱟᱲᱟ, ᱵᱟᱝᱟ᱾ ᱱᱚᱰᱮ ᱯᱷᱟᱨᱚᱥ ᱮᱢ ᱪᱟᱹᱞᱩ ᱠᱟᱜ ᱵᱟᱭᱟ᱾ ᱫᱩᱫᱩ ᱯᱤᱭᱟᱝ ᱜᱮ᱾ ᱫᱩᱫᱩ ᱯᱤᱭᱟᱝ ᱜᱮ᱾ ᱟᱞᱚᱢ ᱫᱟᱞᱮᱭᱟ, ᱟᱞᱚᱢ ᱫᱟᱞᱮᱭᱟ᱾ ᱚᱲᱟᱜ ᱤᱧ ᱤᱫᱤ ᱥᱮᱴᱮᱨ ᱦᱚᱴᱚ ᱠᱟᱭ ᱜᱮ, ᱤᱱᱟᱹ ᱯᱚᱨᱮ ᱱᱟᱦᱟᱜ ᱤᱧ ᱦᱤᱡᱩᱜᱼᱟ᱾ दूध पिएंगे हम तो, दूध पिएंगे। दूध पिएंगे हम तो, दूध पिएंगे। ᱮ ᱫᱟᱫᱟ, ᱵᱟᱢ ᱯᱟᱲᱦᱟᱜ ᱠᱟᱱᱟ ᱪᱮᱫᱟᱜ? दूध पिएंगे हम तो, दूध पिएंगे। ᱚᱱᱟ ᱜᱮ ᱛᱤᱱ ᱥᱟᱨᱟ ᱧᱩ ᱠᱮᱭᱟ᱾ ᱚᱞᱚᱜ ᱢᱮ ᱞᱚᱜᱚᱱ᱾ ᱦᱮᱸ? ᱚᱞᱚᱜ ᱢᱮ ᱞᱚᱜᱚᱱ, ᱵᱟᱵᱟ ᱦᱤᱡᱩᱜ ᱠᱷᱟᱱ ᱦᱟᱸᱜ ᱨᱚᱦᱮᱫ ᱢᱮᱭᱟ ᱦᱟᱸᱜ᱾ ᱨᱚᱦᱮᱫᱟᱭ ᱦᱟᱸᱜ ᱵᱟᱵᱟ᱾ ᱮᱭ ᱡᱮ, ᱫᱟᱫᱟᱞᱟᱭ ᱥᱮ? ᱫᱟᱞ ᱢᱮᱭᱟᱭ᱾ ᱦᱟᱯᱮ ᱟᱨ ᱠᱟᱹᱡ ᱤᱧ ᱧᱩ ᱞᱮᱜᱮ, ᱦᱳᱭ᱾ ᱞᱚᱜᱚᱱ ᱞᱚᱜᱚᱱ ᱚᱞᱚᱜ ᱢᱮ ᱥᱮ, ᱚᱞᱚᱜ ᱠᱚᱫᱚ ᱡᱚᱛᱚ᱾ दूध पिएंगे हम तो, दूध पिएंगे। ᱚᱞᱚᱜ ᱟᱹᱧ ᱛᱮᱦᱮᱧ, ᱛᱮᱦᱮᱧ ᱫᱚ ᱵᱟᱹᱧ ᱚᱞᱚᱜᱼᱟ, ᱦᱳᱭ᱾ ᱦᱮᱸ? ᱛᱮᱦᱮᱧ ᱫᱚ ᱵᱟᱹᱧ ᱚᱞᱚᱜᱼᱟ᱾ ᱵᱟᱢ ᱚᱞᱚᱜᱼᱟ? ᱵᱟᱝᱟ, ᱛᱮᱦᱮᱧ ᱫᱚ ᱵᱟᱝᱟ᱾ ᱛᱮᱦᱮᱧ ᱫᱚ ᱮ ᱵᱟᱵᱟ ᱦᱤᱡᱩᱜ ᱠᱷᱟᱱ ᱨᱚᱦᱮᱫ ᱢᱮ ᱫᱚ ᱟᱹᱰᱤ ᱛᱮᱦᱮᱧ ᱫᱚ ᱡᱳᱨ᱾ ᱠᱷᱮᱲᱚᱧ ᱥᱮᱱᱚᱜᱼᱟ᱾ ᱠᱷᱮᱲᱚ? ᱦᱳᱭ᱾ ᱚᱠᱟ ᱥᱮᱱ? ᱦᱟᱱᱛᱮᱧ ᱥᱮᱱᱚᱜᱼᱟ᱾ ᱵᱟᱝ, ᱢᱟᱱᱮ ᱚᱱᱛᱮ ᱨᱮ ᱪᱟᱞᱟᱣ ᱠᱟᱛᱮ दूध पिएंगे, ᱰᱟᱝᱨᱤ ᱵᱷᱟᱴᱤ ᱢᱮ दूध पिएंगे। ᱪᱮᱫ ᱠᱚ ᱥᱮᱨᱮᱧᱮᱜᱼᱟ ᱱᱩᱭ ᱫᱚ ᱢᱟᱥᱮ? दूध पिएंगे हम तो, दूध पिएंगे, ᱰᱟᱝᱨᱤ ᱵᱷᱟᱴᱤ ᱢᱮ दूध पिएंगे। ᱛᱷᱤᱨᱩᱜ ᱢᱮ, ᱛᱷᱤᱨᱩᱜ ᱢᱮ, ᱵᱟᱵᱟᱭ ᱟᱸᱡᱚᱢ ᱢᱮᱭᱟ᱾ ᱡᱟᱹᱢᱵᱽᱲᱩᱢ ᱧᱮᱞᱚᱜ ᱠᱟᱱᱟ ᱥᱮ? दूध पिएंगे, ᱰᱩᱰᱩ पिएंगे, ᱦᱮᱸ, ᱟᱠᱷᱟᱞ ᱵᱷᱚᱨᱟ᱾ ᱟᱢ ᱫᱚ ᱚᱸᱰᱮ, ᱟᱢ ᱠᱷᱚᱱᱟᱜ ᱦᱩᱰᱤᱧ ᱯᱟᱞᱮ ᱩᱱᱤ ᱢᱟᱹᱭ ᱚᱞᱚᱜ ᱮ ᱞᱟᱹᱭᱟᱢ ᱠᱟᱱᱟ, ᱦᱮᱱᱟ ᱠᱷᱚᱱᱮ ᱞᱟᱹᱭ ᱠᱟᱱᱟ, ᱟᱢ ᱚᱞᱚᱜ ᱮ ᱞᱟᱹᱭ ᱦᱚᱪᱚ ᱟᱢᱟ᱾ ᱞᱟᱹᱭᱟᱭ ᱠᱟᱹᱱᱟᱹᱧ ᱢᱟ, ᱢᱚᱴᱮ ᱵᱟᱭ ᱟᱸᱡᱚᱢᱮᱜᱼᱟ᱾ ᱦᱮᱸ, 20 ᱵᱚᱨᱥᱚᱢ ᱯᱩᱨᱟᱹᱜ ᱠᱟᱱ ᱫᱚ, ᱦᱮᱸ, ᱚᱞᱚᱜ ᱫᱚ ᱵᱟᱝ ᱛᱮ ᱰᱩᱰᱩ ᱯᱤᱭᱮᱝᱜᱮ ᱪᱟᱱᱱᱟ ᱢᱮᱱᱟ ᱧᱮᱞᱟ ᱱᱟ᱾ ᱛᱮᱦᱮᱧ ᱫᱚ ᱵᱟᱹᱧ ᱚᱞᱚᱜᱼᱟ, ᱟᱫᱚ ᱚᱞ ᱵᱷᱟᱜᱟᱣᱮᱱᱤᱧ᱾ ᱚᱞ ᱵᱷᱟᱜᱟᱣᱮᱱᱤᱧ, ᱛᱤᱱᱟᱹᱜ ᱢᱟᱥ, ᱛᱤᱱᱟᱹᱜ ᱵᱟᱭ ᱚᱞ ᱟᱠᱟᱫᱼᱟ, ᱫᱤᱱ ᱥᱟᱨᱟ ᱜᱮ ᱚᱱᱟ ᱧᱩᱭᱮᱫ ᱛᱮ ᱫᱩᱫᱩ ᱯᱤᱭᱮᱝᱜᱮ, ᱫᱩᱫᱩ ᱯᱤᱭᱮᱝᱜᱮ ᱠᱟᱱᱟ᱾ ᱚᱞ ᱵᱷᱟᱜᱟᱣᱮᱱᱤᱧ᱾ ᱢᱟᱥᱮ, ᱢᱟᱥᱮ, ᱫᱟᱠᱟ ᱛᱤᱱᱟᱹᱜ ᱚᱞ ᱟᱠᱟᱫᱼᱟ? ᱵᱟᱹᱱᱩᱜ ᱛᱟᱭ, ᱦᱟᱱᱮ ᱱᱤᱱᱟᱹᱜ ᱜᱮ ᱚᱞ ᱟᱠᱟᱫᱼᱟᱭ, ᱱᱤᱱᱟᱹᱜ᱾ ᱚᱞᱟᱹᱧ ᱦᱟᱸᱜ, ᱫᱷᱤᱱᱟᱹᱝ ᱤᱧ ᱚᱞᱟ᱾ ᱧᱮᱞᱟᱢ? ᱫᱷᱤᱱᱟᱹᱝ ᱤᱧ ᱚᱞᱟ᱾ ᱦᱩ ᱟᱢᱟᱞᱟ ᱱᱟᱜ ᱞᱟᱡᱟᱣ ᱵᱟᱝ ᱵᱩᱡᱷᱟᱹᱣᱮᱜᱼᱟ? ᱮᱠᱫᱚᱢ ᱱᱩᱭ ᱥᱟᱞᱟᱜ, ᱟᱢ ᱠᱷᱚᱱᱟᱜ ᱦᱩᱰᱤᱧᱤᱡ ᱯᱟᱨᱟ ᱩᱱᱤ ᱠᱚᱞᱮᱡᱮᱫ ᱫᱚᱭ ᱱᱤᱛᱚᱜ᱾ ᱟᱢ ᱫᱚ ᱢᱤᱫᱴᱤᱡ ᱜᱚᱸᱰᱚ ᱢᱩᱨᱠᱷᱚ ᱤᱱᱠᱟᱹ ᱜᱮ ᱢᱮᱱᱟᱢ ᱠᱟᱱᱟ, ᱛᱤᱥ ᱪᱚ ᱜᱮᱭᱟᱱ ᱵᱚᱞᱚ ᱟᱢᱟ᱾ ᱤᱧᱤᱧ ᱠᱚᱞᱮᱡᱟ ᱦᱟᱸᱜ᱾ ᱠᱚᱞᱮᱡᱟᱢ ᱱᱟᱜ ᱵᱚᱥᱮ ᱴᱷᱮᱸᱜᱮ ᱧᱟᱢ ᱮᱜᱟᱢ᱾ ᱦᱮᱸ? ᱟᱢ ᱥᱟᱞᱟ, ᱟᱢ ᱟᱭᱳᱣᱟᱜ ᱜᱟᱹᱞᱛᱤ ᱠᱷᱟᱹᱛᱤᱨ ᱟᱢ ᱱᱚᱝᱠᱟᱢ ᱦᱩᱭᱱᱟ ᱵᱟᱲᱟᱭ᱾ ᱱᱚᱝᱠᱟ ᱟᱢ ᱢᱟᱱᱮ ᱵᱟᱹᱲᱠᱮᱫ ᱢᱮᱭᱟ ᱠᱚ᱾ ᱟᱨ ᱱᱩᱭ ᱧᱮᱞᱮ ᱢᱮ, ᱤᱧ ᱟᱹᱜᱩ ᱟᱠᱟᱫ᱾ ᱤᱧ ᱞᱮᱠᱟ ᱡᱚᱱᱢᱚᱭᱮᱱᱟ ᱢᱤᱫᱴᱮᱱ᱾ ᱟᱢ ᱥᱟᱞᱟᱜ ᱟᱢ ᱟᱭᱳᱣᱟᱜ ᱫᱟᱜ ᱡᱚᱛᱚᱢ ᱟᱹᱜᱩ ᱠᱮᱜᱼᱟ᱾ ᱟᱢ ᱟᱭᱳ ᱡᱟᱦᱟᱸ ᱞᱮᱠᱟ ᱦᱤᱸᱰᱤ ᱛᱟᱦᱮᱸ ᱠᱟᱱᱟ, ᱟᱢ ᱦᱚᱸ ᱤᱱᱠᱟᱹᱱᱤᱡ ᱜᱮ᱾ ᱪᱮᱛᱟᱱ ᱠᱟᱱᱟ, ᱚᱞᱚᱜ ᱢᱮ, ᱵᱟᱝᱠᱷᱟᱱ ᱟᱞᱚᱢ ᱨᱚᱲ ᱦᱚᱪᱚᱧᱟ ᱦᱟᱱᱟ ᱱᱟᱣᱟ᱾ ᱪᱟᱞᱟᱠ ᱜᱮᱭᱟᱹᱧ ᱤᱧ ᱫᱚᱧ ᱪᱟᱞᱟᱠ ᱜᱮᱭᱟ᱾ ᱪᱟᱞᱟᱠ ᱜᱮᱭᱟᱢ, ᱪᱟᱞᱟᱠ᱾ ᱟᱨᱚᱢ ᱯᱷᱩᱴᱟᱹᱣ ᱦᱩᱭᱩᱜᱼᱟ, ᱦᱩ ᱟᱢᱟᱞᱟ ᱱᱟᱜ, ᱦᱮᱸ ᱵᱟᱝ? ᱚᱛ ᱦᱚᱸ ᱵᱟᱢ ᱞᱮᱵᱮᱫ ᱧᱟᱢᱟ, ᱚᱱᱠᱟᱢ ᱫᱟᱹᱲᱟ᱾ ᱟᱞᱚᱢ, ᱱᱤᱛ ᱨᱮ ᱟᱞᱚᱢ ᱪᱷᱩᱴᱤᱭᱮᱭᱟ᱾ ᱤᱧ ᱪᱟᱞᱟᱜ ᱠᱟᱱᱟ ᱵᱟᱡᱟᱨ ᱥᱮᱱ, ᱥᱚᱫᱟ ᱟᱹᱜᱩᱣᱟᱵᱚᱱᱟᱹᱧ᱾ ᱱᱩᱭ ᱡᱟᱛᱮ ᱚᱞᱚᱜ ᱜᱤᱧ ᱦᱮᱡ ᱧᱟᱢ ᱢᱮᱱ ᱢᱟ, ᱵᱟᱝᱠᱷᱟᱱ ᱫᱚ ᱵᱮᱥ ᱞᱮᱠᱟ ᱛᱮᱦᱮᱧ ᱤᱧ ᱪᱩᱨᱟᱹᱣᱮᱭᱟ ᱱᱟᱜ᱾ ᱟᱨ ᱡᱩᱫᱤ ᱛᱮᱦᱮᱧ ᱵᱟᱢ ᱚᱞ ᱦᱚᱪᱚ ᱫᱟ, ᱟᱢ ᱦᱚᱸᱞᱟᱝ ᱵᱟᱨᱟᱫ ᱟᱢᱟ ᱱᱟᱜ᱾ ᱤᱧ ᱫᱚ ᱪᱮᱫ ᱤᱧ ᱵᱚᱞᱟ? ᱵᱟᱭ ᱚᱞᱚᱜ ᱠᱷᱟᱱ ᱫᱚ ᱤᱧ ᱫᱚ ᱫᱩᱫᱩ ᱯᱤᱭᱮᱝᱜᱮ, ᱫᱩᱫᱩ ᱯᱤᱭᱮᱝᱜᱮ᱾ ᱚᱞᱚᱜ ᱢᱮ ᱞᱚᱜᱚᱱ᱾ ᱧᱮᱞ ᱦᱚᱪᱚ ᱢᱮᱭᱟ ᱞᱟᱝ ᱱᱟᱜ ᱫᱩᱫᱩ ᱯᱤᱭᱮᱝᱜᱮ ᱱᱟᱜ᱾ ᱮ ᱵᱟ, ᱞᱟᱹᱰᱩ ᱟᱹᱜᱩ ᱛᱚᱨᱟᱧ ᱢᱮ᱾ ᱵᱟᱵᱟ, ᱟᱢ ᱵᱟᱢ ᱦᱚᱦᱚ ᱵᱟᱲᱟ ᱟᱠᱟᱫ ᱥᱮ ᱵᱟᱵᱟ, ᱵᱟᱵᱟ? ᱞᱟᱹᱰᱩ ᱟᱹᱜᱩ ᱛᱚᱨᱟᱧ ᱢᱮ᱾ ᱮ ᱵᱟ, ᱞᱟᱹᱰᱩ ᱟᱹᱜᱩ ᱛᱚᱨᱟᱧ ᱢᱮ᱾ ᱟᱞᱚᱢ ᱵᱟᱵᱟ᱾ ᱞᱩᱛᱩᱨ ᱠᱚ ᱩᱱᱠᱩ ᱠᱚᱠᱚ ᱫᱟᱹᱲ ᱠᱮᱫ ᱛᱤᱧᱟ ᱦᱟᱸᱜ ᱚᱠᱟ ᱥᱮᱫ᱾ ᱵᱟᱵᱟ, ᱞᱟᱹᱰᱩ ᱟᱹᱜᱩ ᱛᱚᱨᱟᱧ ᱢᱮ᱾ ᱮ ᱵᱟ, ᱞᱟᱹᱰᱩ᱾ ᱱᱚᱣᱟ ᱧᱮᱞ ᱢᱮ, ᱞᱟᱹᱰᱩ᱾ ᱵᱟ᱾ ᱚᱞᱚᱜ ᱛᱮᱧ ᱪᱮᱫ ᱢᱮ, ᱤᱱᱟᱹ ᱠᱷᱟᱱᱤᱧ ᱟᱹᱜᱩᱣᱟᱢᱟ᱾ ᱠᱷᱟᱹᱞᱤ ᱟᱢ ᱟᱭᱳ ᱠᱟᱹᱴᱤᱡ ᱵᱮᱥᱤᱧ ᱧᱟᱢᱮᱭᱟ ᱢᱮᱱᱛᱮ ᱱᱩᱱᱟᱹᱜ ᱫᱤᱱ ᱢᱮᱱᱟᱜ ᱢᱮ, ᱵᱟᱠᱷᱟᱱ ᱛᱤᱥ ᱨᱮ ᱚᱱᱟ ᱤᱭᱟᱹ ᱥᱮᱱ ᱞᱟᱝ ᱵᱷᱩᱨᱛᱤ ᱜᱤᱰᱤ ᱦᱚᱴᱚ ᱠᱟᱢᱟ᱾ ᱪᱮᱫ ᱨᱮᱭᱟᱜ ᱠᱚ ᱞᱟᱹᱭᱟ? ᱦᱳᱥᱴᱮᱞ᱾ ᱦᱳᱥᱴᱮᱞ᱾ ᱥᱟᱺᱜᱤᱧ᱾ ᱭᱟ, ᱨᱟᱺᱪᱤ᱾ ᱯᱟᱜᱽᱞᱟ ᱠᱷᱟᱱᱟ᱾ ᱴᱷᱤᱠ ᱠᱟᱛᱷᱟ᱾ ᱟᱢ ᱟᱭᱳᱧ ᱵᱮᱥᱟᱭᱟ ᱢᱮᱱᱛᱮ ᱱᱤᱱᱟᱹᱜ ᱫᱤᱱ ᱢᱮᱱᱟᱜ ᱢᱮ᱾ ᱯᱟᱲᱦᱟᱣ ᱢᱮ ᱞᱚᱜᱚᱱ, ᱵᱟᱝ ᱚᱞᱚᱜ ᱢᱮ᱾ ᱨᱚᱲ, ᱟᱨ ᱨᱚᱲ ᱦᱚᱪᱚ ᱢᱮ᱾ ᱤᱧ ᱫᱚ ᱞᱟᱹᱰᱩᱧ ᱡᱚᱢᱟ᱾ ᱟᱯᱮ᱾ ᱭᱟ, ᱠᱩᱛᱩ᱾ ᱦᱮᱸ, ᱠᱩᱸᱫᱽᱨᱤ ᱢᱟᱹᱭ᱾ ᱦᱮᱸ? ᱮ ᱫᱟ, ᱚᱠᱟ ᱥᱮᱱ ᱵᱮᱱ ᱦᱮᱡ ᱞᱮᱱᱟ? ᱤᱧ ᱵᱟᱵᱟ ᱫᱚ ᱵᱟᱹᱱᱩᱜ ᱮᱭᱟ᱾ ᱭᱟ, ᱚᱱᱛᱮ ᱫᱟᱬᱟᱱ ᱞᱤᱧ ᱪᱟᱞᱟᱣ ᱞᱮᱱ ᱛᱟᱦᱮᱸᱫ, ᱟᱫᱚ ᱫᱟᱜ ᱛᱮᱛᱟᱝ ᱠᱮᱫ ᱞᱤᱧ ᱠᱷᱟᱱ ᱱᱚᱰᱮ ᱞᱤᱧ ᱵᱚᱞᱚ ᱛᱟᱨᱟᱭᱮᱱᱟ᱾ ᱫᱟᱜ ᱵᱤᱱ ᱧᱩᱭᱟ? ᱦᱳᱭ, ᱠᱩᱸᱫᱽᱨᱤ ᱢᱟᱹᱭ, ᱫᱩᱥᱮ ᱫᱟᱜ ᱟᱹᱜᱩ ᱟᱹᱞᱤᱧ ᱢᱮ᱾ ᱤᱧ ᱫᱚᱧ ᱯᱟᱲᱦᱟᱣ ᱠᱟᱱᱟ᱾ ᱵᱟᱝ, ᱟᱹᱞᱤᱧ ᱱᱟᱦᱟᱜ ᱱᱚᱰᱮ ᱞᱤᱧ ᱧᱮᱞ ᱦᱟᱛᱟᱲ ᱠᱟᱜ, ᱠᱟᱹᱴᱤᱡ ᱫᱟᱜ ᱛᱮᱫ ᱟᱹᱜᱩᱣᱟᱞᱤᱧ ᱵᱤᱱ᱾ ᱤᱧ ᱢᱟ ᱱᱚᱜᱼᱚᱭ ᱫᱩᱫᱩ ᱢᱮᱱᱟᱜ ᱛᱤᱧᱟ, ᱫᱩᱫᱩ ᱯᱤᱭᱮᱝᱜᱮ, ᱦᱟᱢ ᱛᱚ ᱫᱩᱫᱩ ᱯᱤᱭᱮᱝᱜᱮ᱾ ᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱫᱩᱫᱩ ᱯᱤᱭᱮᱝᱜᱮ ᱮ᱾ ᱩᱱᱤ ᱠᱩᱛᱩ ᱠᱟᱛᱷᱟ ᱵᱟᱢ ᱟᱸᱡᱚᱢ ᱫᱟᱲᱮᱭᱟᱜ ᱠᱟᱱᱟ᱾ ᱮᱭᱟ ᱠᱩᱛᱩ, ᱪᱮᱫ ᱢᱟᱥᱮ ᱦᱳᱭ ᱢᱮ? ᱦᱮᱸ᱾ ᱮ, ᱫᱩᱲᱩᱵ, ᱫᱩᱲᱩᱵ, ᱫᱩᱲᱩᱵ ᱧᱚᱜ ᱠᱟᱛᱮ ᱵᱟᱹᱭ ᱵᱟᱹᱭ ᱛᱮ ᱨᱚᱯᱚᱲᱚᱜᱼᱟ ᱵᱚᱱ ᱥᱮ᱾ ᱟᱸᱡᱚᱢ ᱢᱮ ᱢᱟ᱾ ᱟᱸᱡᱚᱢ ᱢᱟᱱᱮ ᱦᱳᱭ᱾ ᱪᱮᱫ ᱠᱟᱛᱷᱟ? ᱠᱩᱫᱽᱨᱤ ᱢᱟᱹᱭ ᱟᱸᱡᱚᱢ ᱢᱟᱱᱟ᱾ ᱠᱩᱫᱽᱨᱤ ᱢᱟᱹᱭ ᱟᱸᱡᱚᱢ ᱢᱟᱱᱟ᱾ ᱠᱟᱛᱷᱟ ᱪᱮᱫ ᱢᱟ? ᱦᱮᱸ᱾ ᱢᱟᱥᱮ ᱦᱳᱭ, ᱦᱮᱸ? ᱦᱮᱸ᱾ ᱭᱟ, ᱚᱱᱮ ᱵᱷᱩᱸᱰᱤ ᱛᱮᱵᱤᱱ ᱵᱤᱱ ᱜᱟᱛᱮ ᱵᱟᱲᱟᱜ ᱫᱚ? ᱦᱳᱭ᱾ ᱦᱳᱭ, ᱩᱱᱤ ᱵᱷᱩᱸᱰᱤ ᱫᱚ ᱤᱧ ᱠᱩᱥᱤ ᱥᱤᱵᱤᱞᱟᱭ ᱠᱟᱹᱱᱟᱹᱧ᱾ ᱟᱨᱤᱧ ᱧᱮᱞ ᱟᱠᱟᱫ ᱢᱮᱭᱟ ᱟᱢ ᱵᱷᱩᱸᱰᱤ ᱥᱟᱞᱟᱜ ᱟᱢᱮᱢ ᱜᱟᱛᱮᱜ ᱠᱟᱱᱟ᱾ ᱦᱮᱸ, ᱦᱮᱸ᱾ ᱚᱱᱟ ᱠᱷᱟᱹᱛᱤᱨ ᱤᱧ ᱢᱮᱛᱟᱢ ᱠᱟᱱᱟ, ᱤᱧ ᱪᱮᱫ ᱤᱧ ᱢᱮᱛᱟᱢ ᱠᱟᱱᱟ ᱚᱱᱟ ᱜᱮ ᱟᱸᱡᱚᱢ ᱢᱮ᱾ ᱚ ᱦᱚᱸ᱾ ᱩᱱᱤ ᱢᱤᱫᱴᱮᱱ ᱪᱤᱴᱷᱤ ᱮᱢᱟᱭ ᱢᱮ᱾ ᱵᱟᱲᱟᱭ ᱠᱮᱜᱼᱟᱢ? ᱪᱤᱴᱷᱤ? ᱦᱳᱭ᱾ ᱪᱤᱴᱷᱤ ᱮᱢᱟᱭ ᱢᱮ, ᱮᱸᱰᱮᱠᱷᱟᱱ ᱱᱩᱠᱤᱱᱟᱜ ᱢᱟᱱᱮ ᱤᱧ ᱫᱩᱞᱟᱹᱲ ᱥᱟᱹᱜᱟᱹᱭ ᱡᱚᱲᱟᱜᱼᱟ᱾ ᱪᱮᱫ ᱵᱤᱱ ᱤᱢᱟᱹᱧ ᱛᱮ? ᱭᱟ, ᱛᱷᱤᱨᱚᱜ ᱢᱮ᱾ ᱪᱤᱴᱷᱤ ᱞᱤᱧ ᱮᱢᱟᱢ ᱫᱚ᱾ ᱵᱟᱝᱟ, ᱪᱤᱴᱷᱤ ᱮᱢ ᱵᱚᱫᱚᱞ ᱛᱮ᱾ ᱪᱤᱴᱷᱤ ᱮᱢ ᱵᱚᱫᱚᱞ ᱛᱮ? ᱪᱤᱴᱷᱤ ᱮᱢ ᱟᱢ ᱫᱚ ᱪᱮᱫ ᱮᱢ ᱦᱟᱛᱟᱣᱟ ᱚᱱᱟ ᱵᱚᱫᱚᱞ ᱛᱮ? ᱤᱧ ᱫᱚ ᱞᱟᱹᱰᱩᱧ ᱡᱚᱢᱟ᱾ ᱭᱟ, ᱦᱳᱭ, ᱞᱟᱹᱰᱩ ᱞᱤᱧ ᱠᱤᱨᱤᱧ ᱟᱢᱟ, ᱪᱚᱠᱞᱮᱴ, ᱠᱤᱨᱤᱧ ᱟᱢᱟ᱾ ᱪᱚᱠᱞᱮᱴ ᱦᱟᱸᱜ ᱞᱤᱧ ᱠᱤᱨᱤᱧ ᱟᱢᱟ᱾ ᱪᱚᱠᱞᱮᱴ, ᱪᱚᱠᱞᱮᱴ ᱞᱤᱧ ᱠᱤᱨᱤᱧ ᱟᱢᱟ᱾ ᱦᱳᱭ᱾ ᱦᱮᱸ᱾ ᱪᱚᱠᱞᱮᱴ, ᱪᱚᱠᱞᱮᱴ ᱦᱟᱸᱜ ᱞᱤᱧ ᱠᱤᱨᱤᱧ ᱟᱢᱟ, ᱵᱩᱡᱷᱟᱹᱣ ᱠᱮᱜᱼᱟᱢ? ᱦᱮᱸ᱾ ᱵᱩᱡᱷᱟᱹᱣ ᱠᱮᱜᱼᱟᱢ? ᱵᱷᱩᱸᱰᱤ ᱴᱷᱮᱱᱤᱧ ᱥᱮᱱᱚᱜᱼᱟ᱾ ᱦᱳᱭ᱾ ᱦᱟᱯᱮᱧ ᱥᱮᱱᱚᱜᱼᱟ᱾ ᱦᱟᱯᱮ, ᱭᱟ᱾ ᱪᱤᱴᱷᱤ ᱞᱤᱧ ᱮᱢᱟᱢ ᱞᱮᱜᱮ᱾ ᱟᱨ ᱪᱤᱴᱷᱤ᱾ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ᱾ ᱞᱚᱜᱚᱱ᱾ ᱪᱤᱴᱷᱤᱧ ᱮᱢᱟᱭᱟ ᱦᱟᱸᱜ᱾ ᱦᱳᱭ, ᱪᱤᱴᱷᱤ ᱮᱢᱟᱭ᱾ ᱵᱷᱩᱸᱰᱤ᱾ ᱦᱳᱭ᱾ ᱪᱤᱴᱷᱤᱧ ᱮᱢᱟᱭᱟ᱾ ᱦᱳᱭ᱾ ᱟᱞᱚᱢ ᱨᱟᱲᱟ ᱵᱟᱲᱟᱭᱟ, ᱤᱧ ᱢᱮᱛᱟᱢ ᱠᱟᱱᱟ᱾ ᱵᱷᱩᱸᱰᱤᱧ ᱮᱢᱟᱭᱟ, ᱦᱮᱸ? ᱦᱳᱭ᱾ ᱪᱤᱴᱷᱤ᱾ ᱦᱳᱭ᱾ ᱦᱳᱭ᱾ ᱫᱩ, ᱫᱩ, ᱪᱟᱞᱟᱜ ᱢᱮ᱾ ᱛᱟᱨᱯᱚᱨᱮ ᱪᱚᱠᱞᱮᱴ ᱤᱧ ᱮᱢᱟᱭᱟ᱾ ᱪᱚᱠᱞᱮᱴ᱾ ᱟᱨᱦᱚᱸ, ᱪᱮᱫ ᱞᱤᱧ ᱞᱟᱹᱭᱟ? ᱪᱚᱠᱞᱮᱴ ᱫᱚ ᱤᱧ ᱵᱤᱱ ᱮᱢᱟᱹᱧᱟ᱾ ᱦᱳᱭ, ᱦᱳᱭ, ᱪᱚᱠᱞᱮᱴ ᱫᱚ ᱟᱢ ᱞᱤᱧ ᱮᱢᱟᱢᱟ᱾ ᱪᱤᱴᱷᱤ, ᱦᱮᱸ? ᱦᱳᱭ᱾ ᱵᱷᱩᱸᱰᱤ, ᱦᱮᱸ? ᱦᱳᱭ᱾ ᱟᱨ ᱞᱟᱹᱭ ᱞᱟᱹᱭ ᱛᱮᱫᱚ ᱟᱞᱚᱢ ᱪᱟᱞᱟᱜᱼᱟ᱾ ᱦᱚᱲ ᱠᱚ ᱟᱸᱡᱚᱢ ᱢᱟ ᱱᱟ᱾ ᱦᱳᱭ, ᱦᱳᱭ᱾ ᱫᱩ ᱪᱟᱞᱟᱜ ᱢᱮ᱾ ᱵᱷᱩᱸᱰᱤ, ᱪᱤᱴᱷᱤᱧ ᱮᱢᱟᱭᱟ᱾ ᱭᱟ, ᱦᱳᱭ, ᱛᱤᱱᱟᱹᱜ ᱫᱷᱟᱣ ᱤᱧ ᱢᱮᱛᱟᱢᱟ? ᱦᱮᱸ, ᱦᱮᱸ, ᱦᱮᱸ᱾ ᱛᱟᱭᱚᱢ ᱛᱮ ᱵᱚᱥᱟᱣ ᱢᱮ᱾ ᱪᱚᱠᱞᱮᱴ ᱵᱤᱱ ᱮᱢᱟᱹᱧᱟ ᱥᱮ? ᱭᱟ᱾ ᱵᱚᱥᱟᱣ ᱩᱛᱟᱹᱨᱟ ᱢᱮᱥᱮ ᱭᱟ᱾ ᱪᱚᱠᱞᱮᱴ ᱦᱟᱸᱜ ᱞᱤᱧ ᱮᱢᱟᱢᱟ᱾ ᱪᱚᱠᱞᱮᱴ ᱦᱟᱸᱜ ᱞᱤᱧ ᱮᱢᱟᱢᱟ᱾ ᱵᱟᱢ ᱵᱩᱡᱷᱟᱹᱣ ᱫᱟᱲᱮᱭᱟᱜ ᱠᱟᱱᱟ ᱵᱟᱢ ᱵᱩᱡᱷᱟᱹᱣ ᱫᱟᱲᱮᱭᱟᱜ ᱠᱟᱱᱟ ᱵᱟᱝ? ᱦᱮᱸ, ᱟᱧ ᱵᱩᱡᱷᱟᱹᱣ ᱠᱮᱜᱼᱟ᱾ ᱪᱟᱞᱟᱜ ᱢᱮ ᱫᱩ᱾ ᱵᱷᱩᱸᱰᱤ ᱪᱤᱴᱷᱤᱧ ᱮᱢᱟᱭᱟ᱾ ᱟᱨᱦᱚᱸ ᱫᱩᱥᱨᱟᱹᱢ ᱯᱟᱲᱟᱣ ᱞᱟᱹᱜᱤᱫ ᱵᱟᱝ? ᱮ ᱵᱟᱹᱵᱩ, ᱪᱤᱠᱟᱹᱭᱮᱱᱟ? ᱦᱮᱸ, ᱮ ᱠᱩᱸᱫᱽᱨᱤ ᱢᱟᱹᱭ, ᱪᱤᱠᱟᱹ ᱦᱚᱸ ᱵᱟᱝᱟ᱾ ᱪᱤᱠᱟᱹ ᱦᱚᱸ ᱵᱟᱝᱟ, ᱪᱤᱠᱟᱹ ᱦᱚᱸ ᱵᱟᱝᱟ᱾ ᱮ, ᱦᱮᱸ, ᱚᱠᱟᱭᱮᱱᱟᱭ? ᱚᱠᱚᱭ? ᱤᱧ ᱫᱟᱫᱟ᱾ ᱠᱩᱛᱩ ᱢᱟ ᱚᱱᱛᱮ ᱵᱟᱦᱨᱮ ᱥᱮᱱᱮ ᱪᱟᱞᱟᱣᱮᱱᱟ᱾ ᱵᱟᱦᱨᱮ ᱥᱮᱱ? ᱦᱳᱭ᱾ ᱢᱟ ᱫᱟᱜ ᱧᱩ, ᱧᱩ᱾ ᱫᱟᱜ᱾ ᱵᱟᱝ, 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 ᱵᱟᱹᱞᱤᱧ ᱧᱩᱭᱟ, ᱧᱩᱭᱟᱞᱤᱧ ᱱᱟᱜ ᱚᱲᱟᱜ ᱥᱮᱱ ᱨᱮ ᱱᱟᱜ᱾ ᱦᱮᱸ, ᱵᱟᱵᱤᱱ ᱧᱩᱭᱟ? ᱚᱦᱚᱸ᱾ ᱵᱟᱝ, ᱵᱟᱹᱞᱤᱧ ᱧᱩᱭᱟ᱾ ᱴᱷᱤᱠ ᱜᱮᱭᱟ, ᱦᱳᱭ, ᱢᱟ, ᱠᱩᱸᱫᱽᱨᱤ ᱢᱟᱹᱭ, ᱢᱟ ᱛᱚᱵᱮ ᱞᱤᱧ ᱪᱟᱞᱟᱣᱮᱱᱟ, ᱴᱷᱤᱠ ᱜᱮᱭᱟ ᱛᱚᱵᱮ᱾ ᱪᱚᱞᱚ, ᱪᱚᱞᱚ, ᱪᱚᱞᱚ᱾ ᱥᱮᱱᱮᱢ ᱥᱮᱱᱚᱜ ᱠᱟᱱᱛᱮ? ᱛᱩᱯᱩᱱᱤᱧ ᱪᱟᱞᱟᱜ ᱠᱟᱱᱟ᱾ ᱛᱩᱯᱩᱱ ᱵᱟ? ᱦᱳᱭ, ᱟᱢ ᱫᱚ ᱚᱠᱟᱛᱮᱢ ᱦᱮᱡ ᱞᱮᱱ ᱛᱮ? ᱟᱹᱰᱤ ᱢᱟᱨᱟᱝ ᱫᱚᱨᱠᱟᱨᱤᱧ ᱦᱮᱡ ᱞᱮᱱᱟ᱾ ᱪᱮᱫ ᱫᱚᱨᱠᱟᱨ? ᱛᱩᱯᱩ ᱦᱩᱭᱩᱜ ᱢᱮᱧ ᱞᱟᱹᱭᱟᱢᱟ ᱦᱟᱸᱜ᱾ ᱛᱩᱯᱩ ᱦᱩᱭ ᱠᱟᱛᱮᱢ ᱞᱟᱹᱭᱟᱹᱧᱟ? ᱟᱪᱪᱷᱟ, ᱴᱷᱤᱠ ᱜᱮᱭᱟ ᱛᱚᱵᱮ᱾ ᱟᱢ ᱱᱚᱰᱮ ᱛᱟᱦᱮᱸ ᱦᱟᱛᱟᱲ ᱢᱮ, ᱤᱧ ᱛᱩᱯᱩ ᱦᱮᱡ ᱞᱮᱱ ᱜᱮ, ᱦᱳᱭ? ᱦᱮᱸ, ᱠᱩᱛᱩ᱾ ᱱᱚᱰᱮ ᱫᱚ ᱪᱮᱫ ᱮᱢ ᱪᱤᱠᱟᱹᱭᱮᱫᱼᱟ? ᱱᱚᱰᱮ? ᱦᱳᱭ? ᱠᱟᱨᱴᱩᱱᱤᱧ ᱠᱷᱮᱞᱮᱫᱼᱟ᱾ ᱠᱟᱨᱴᱩᱱᱮᱢ ᱠᱷᱮᱞᱳᱭᱮᱫᱼᱟ? ᱱᱚᱰᱮ ᱛᱤᱸᱜᱩ ᱠᱟᱛᱮ ᱠᱟᱨᱴᱩᱱᱮᱢ ᱠᱷᱮᱞᱳᱭ ᱠᱟᱱᱟ? ᱪᱮᱫ ᱪᱤᱠᱟᱹᱢ ᱦᱮᱡ ᱟᱠᱟᱱᱟ ᱞᱟᱹᱭ ᱢᱮᱥᱮ? ᱠᱟᱨᱴᱩᱱᱤᱧ ᱠᱷᱮᱞᱳᱭᱮᱫᱼᱟ᱾ ᱢᱟᱥᱮ, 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 ᱢᱟᱥᱮ᱾ ᱵᱟᱝ, ᱠᱟᱨᱴᱩᱱᱤᱧ ᱠᱷᱮᱞᱳᱭᱮᱫᱼᱟ᱾ ᱤᱧ ᱫᱚ ᱱᱚᱝᱠᱟ ᱢᱳᱵᱟᱭᱤᱞ ᱮᱢ ᱠᱚᱭᱤᱧ ᱠᱟᱱᱟ᱾ ᱠᱟᱨᱴᱩᱱᱤᱧ ᱠᱷᱮᱞᱳᱭᱮᱫᱼᱟ᱾ ᱪᱮᱫ ᱮᱢ ᱠᱷᱮᱞᱳᱭᱮᱫᱼᱟ? ᱵᱟᱝ, ᱛᱟᱦᱮᱱᱟ, ᱠᱟᱨᱴᱩᱱᱤᱧ ᱠᱷᱮᱞᱳᱭᱮᱫᱼᱟ᱾ ᱞᱟᱹᱭ ᱢᱮᱥᱮ, ᱪᱮᱫ ᱪᱤᱠᱟᱹᱢ ᱦᱮᱡ ᱟᱠᱟᱱᱟ? ᱱᱚᱰᱮ ᱫᱚ ᱟᱯᱮ ᱵᱷᱩᱸᱰᱤ ᱴᱷᱮᱱᱤᱧ ᱦᱮᱡ ᱟᱠᱟᱱᱟ᱾ ᱟᱞᱮ ᱵᱷᱩᱸᱰᱤ ᱴᱷᱮᱱᱮᱢ ᱦᱮᱡ ᱟᱠᱟᱱᱟ? ᱪᱮᱫ ᱫᱚᱨᱠᱟᱨᱮᱢ ᱦᱮᱡ ᱟᱠᱟᱱᱟ? ᱩᱱᱤ ᱜᱮ ᱛᱤᱸᱜᱩᱭ ᱞᱟᱹᱭ ᱠᱟᱣᱫᱤᱧᱟ, ᱩᱱᱤ ᱪᱟᱞᱟᱜ ᱢᱮᱱᱟᱜᱼᱟ, ᱟᱹᱰᱤ ᱜᱟᱱ ᱨᱚᱯᱚᱲ ᱢᱮᱱᱟᱜᱼᱟ᱾ ᱟᱫᱚ ᱩᱱᱤ ᱢᱟ ᱱᱚᱰᱮ ᱛᱩᱯᱩᱱ ᱠᱟᱱᱟᱭ, ᱟᱫᱚ ᱱᱚᱰᱮ ᱫᱚ ᱪᱮᱫᱟᱜ ᱮᱢ ᱛᱤᱸᱜᱩ ᱟᱠᱟᱱᱟ? ᱪᱟᱞᱟᱜ ᱢᱮ ᱫᱩ, ᱦᱟᱱᱟ ᱯᱤᱸᱰᱟᱹ ᱥᱮᱫ ᱨᱮ ᱫᱩᱲᱩᱵ ᱠᱚᱜ ᱢᱮ᱾ ᱦᱳᱭ, ᱛᱚᱵᱮᱧ ᱥᱮᱱᱚᱜ ᱠᱟᱱᱟ᱾ ᱪᱟᱞᱟᱜ ᱢᱮ ᱫᱩ᱾ ᱪᱤᱠᱟᱹᱢ ᱟᱜ ᱠᱟᱱᱟ? ᱡᱟᱹᱱᱩᱢᱤᱧ ᱯᱟᱹᱴᱤᱭᱮᱱᱟ᱾ ᱡᱟᱹᱱᱩᱢ ᱯᱟᱹᱴᱤᱭᱮᱱᱟ? ᱛᱟᱞᱟ ᱦᱚᱨ ᱨᱮᱦᱚᱸ ᱡᱟᱹᱱᱩᱢ ᱯᱟᱹᱴᱤᱜ ᱠᱟᱱᱟ, ᱡᱩᱛᱟᱹ ᱠᱚᱢ ᱦᱚᱨᱚᱜ ᱠᱟᱜ ᱫᱚ᱾ ᱪᱮᱫ ᱠᱟᱱᱴᱟ? ᱦᱮᱸ? ᱪᱮᱫ ᱠᱟᱱᱴᱟ ᱛᱟᱨ ᱵᱚᱞᱚᱭᱮᱱᱟ? ᱥᱮᱱᱚᱜ ᱠᱟᱹᱱᱟᱹᱧ, ᱪᱟᱞᱟᱜ᱾ ᱢᱟᱥᱮ ᱫᱮ, ᱫᱮ, ᱵᱟᱝᱠᱷᱟᱱ ᱩᱰᱩᱠᱚᱜ ᱛᱟᱢᱟ᱾ ᱵᱟᱝ, ᱚᱰᱚᱠ᱾ ᱦᱮᱸ? ᱚᱰᱚᱠ ᱠᱟᱹᱧ, ᱪᱚᱞᱚ ᱢᱟᱲᱟᱝ ᱢᱮ᱾ ᱢᱟᱲᱟᱝ ᱧᱚᱜ? ᱭᱟ, ᱦᱮᱱᱟ ᱢᱟᱢ ᱞᱟᱹᱭᱮᱫ ᱠᱟᱱᱟ ᱮᱠᱞᱟᱜ ᱠᱟᱱᱟᱢ, ᱚᱱᱟᱛᱮᱧ ᱜᱚᱲᱚᱢ ᱟᱹᱜᱩ ᱠᱟᱹᱫᱟᱹᱧ, ᱟᱨ ᱱᱤᱛᱚᱜ ᱫᱚ ᱢᱤᱛᱟᱹᱧ ᱠᱟᱱᱟ ᱢᱟᱲᱟᱝ ᱢᱮ᱾ ᱵᱟᱝᱟ, ᱪᱚᱞᱚ ᱥᱮ ᱢᱟᱲᱟᱝ ᱢᱮ᱾ ᱵᱟᱢ ᱮᱠᱞᱟᱜᱼᱟ? ᱵᱟᱹᱧ ᱮᱠᱞᱟᱜᱼᱟ᱾ ᱟᱢ ᱛᱚ ᱯᱟᱢᱪᱟᱨ ᱦᱚᱯᱚᱱ ᱫᱚ ᱫᱟᱲᱮ ᱵᱟᱢ ᱫᱟᱲᱮ᱾ ᱮ ᱠᱩᱛᱩ, ᱪᱤᱠᱟᱹᱭᱮᱱᱟ? ᱮ ᱵᱩᱰᱤ, ᱮ ᱵᱩᱰᱤ, ᱵᱟᱹᱧ ᱛᱟᱲᱟᱢ ᱫᱟᱲᱮᱭᱟᱜ ᱠᱟᱱᱟ᱾ ᱵᱟᱢ ᱛᱟᱲᱟᱢ ᱫᱟᱲᱮᱭᱟᱜ ᱠᱟᱱᱟ? ᱟᱹᱰᱤ ᱡᱳᱨ᱾ ᱪᱤᱠᱟᱹᱭᱮᱱ ᱛᱮ? ᱟᱹᱰᱤ ᱡᱳᱨ ᱛᱤᱧ ᱵᱷᱤᱸᱫᱟᱹᱲᱮᱱᱟ᱾ ᱵᱷᱤᱸᱫᱟᱹᱲᱮᱱᱟ? ᱦᱮᱸ᱾ ᱮᱱᱟ, ᱟᱫᱚ ᱵᱟᱢ ᱛᱟᱲᱟᱢ ᱫᱟᱲᱮᱭᱟᱜ ᱠᱟᱱ ᱜᱮᱭᱟ? ᱵᱟᱹᱧ ᱛᱟᱲᱟᱢ ᱫᱟᱲᱮᱭᱟᱜ ᱠᱟᱱᱟ᱾ ᱤᱧ ᱡᱩᱫᱤ ᱵᱟᱹᱧ ᱥᱮᱴᱮᱨᱚᱜᱼᱟ ᱟᱞᱮ ᱚᱲᱟᱜ, ᱤᱧ ᱵᱟᱵᱟ ᱦᱟᱸᱜ ᱛᱮᱦᱮᱧ ᱫᱚᱭ ᱫᱟᱞᱤᱧᱟᱭ ᱟᱹᱰᱤ ᱡᱳᱨ᱾ ᱚ ᱦᱚᱸ᱾ ᱮ ᱵᱩᱰᱤ, ᱟᱢ ᱫᱚ ᱚᱠᱟ ᱥᱮᱢ ᱥᱮᱱᱚᱜ ᱠᱟᱱᱛᱮ? ᱮ ᱠᱩᱛᱩ, ᱤᱧ ᱫᱚ ᱚᱱᱛᱮᱧ ᱪᱟᱞᱟᱜ ᱠᱟᱱ ᱛᱟᱦᱮᱸᱫ᱾ ᱚᱱᱛᱮᱢ ᱥᱮᱱᱚᱜ ᱠᱟᱱᱟ ᱵᱟ? ᱦᱳᱭ᱾ ᱮ ᱵᱩᱰᱤ, ᱦᱮᱸ᱾ ᱟᱵᱚ ᱢᱟ ᱜᱤᱫᱽᱨᱟᱹ ᱠᱷᱚᱡ ᱟᱹᱰᱤ ᱡᱳᱨ ᱵᱚᱱ ᱡᱚᱴᱟᱣ ᱟᱠᱟᱱᱟ᱾ ᱦᱳᱭ᱾ ᱜᱤᱫᱽᱨᱟᱹ ᱨᱮ ᱟᱹᱰᱤ ᱫᱷᱟᱣᱮᱢ ᱦᱮᱢᱮ ᱠᱟᱹᱫᱤᱧᱟ ᱥᱮ? ᱦᱳᱭ᱾ ᱪᱚᱞᱚ ᱥᱮ, ᱦᱮᱸ ᱢᱮ, ᱤᱫᱤ ᱜᱚᱫ ᱠᱟᱹᱧ ᱢᱮ ᱟᱞᱮ ᱚᱲᱟᱜ᱾ ᱦᱮᱸ ᱢᱮ, ᱤᱫᱤ ᱢᱮᱭᱟ᱾ ᱦᱳᱭ᱾ ᱟᱠᱚ ᱛᱚ ᱚᱱᱟ ᱜᱮᱛᱚ᱾ ᱟᱨ ᱵᱟᱝᱠᱷᱟᱱ ᱫᱚ ᱫᱟᱞᱤᱧᱟᱭ ᱦᱟᱸᱜ ᱤᱧ ᱵᱟᱵᱟ᱾ ᱟᱢ ᱵᱟᱵᱟᱭ ᱫᱟᱞ ᱢᱮᱭᱟ? ᱟᱨ ᱡᱩᱫᱤ ᱫᱟᱞᱤᱧᱟᱭ, ᱤᱧ ᱫᱩᱧ ᱧᱤᱨᱩᱜᱼᱟ ᱡᱟᱦᱟᱸ ᱥᱮᱱ ᱜᱮ᱾ ᱦᱳᱭ ᱛᱚᱵᱮ ᱫᱮᱞᱟ᱾ ᱦᱳᱭ᱾ ᱪᱮᱞᱮ ᱯᱩᱴᱩ ᱫᱟᱫᱟ? ᱦᱳᱭ, ᱟᱡᱚᱱᱤ᱾ ᱭᱟ, ᱯᱟᱨᱚᱢ ᱮᱱᱟᱭ ᱥᱮ? ᱭᱟ, ᱵᱟᱝᱟ ᱯᱟᱨᱟ, ᱱᱤᱛ ᱦᱟᱹᱵᱤᱡ ᱦᱚᱸ ᱟᱹᱣᱨᱤ ᱦᱤᱡᱩᱜᱼᱟᱭ᱾ ᱭᱟ, ᱵᱟᱭ ᱦᱮᱡ ᱟᱠᱟᱱ ᱜᱮᱭᱟ ᱱᱤᱛ ᱦᱚᱸ? ᱵᱟᱭ ᱦᱮᱡ ᱟᱠᱟᱱ ᱜᱮᱭᱟ᱾ ᱭᱟ, ᱢᱟ, ᱮᱱᱟᱝ ᱠᱷᱚᱱ ᱞᱟᱝ ᱛᱟᱺᱜᱤ ᱠᱟᱫᱮ ᱫᱚ᱾ ᱭᱟ, ᱚᱱᱟ ᱠᱟᱛᱷᱟ ᱜᱮᱛᱚ, ᱱᱩᱭ ᱥᱟᱲᱟ ᱵᱷᱩᱸᱰᱤ ᱢᱟ ᱛᱟᱞᱟ ᱜᱷᱚᱱᱴᱟ ᱢᱟᱲᱟᱝ ᱨᱮ ᱦᱤᱡᱩᱜ ᱠᱟᱛᱷᱟ᱾ ᱦᱳᱭ᱾ ᱱᱤᱛ ᱜᱷᱟᱹᱲᱤᱡ ᱞᱟᱝ ᱛᱟᱺᱜᱤ ᱠᱟᱫᱮ ᱨᱮᱦᱚᱸ ᱵᱟᱭ ᱦᱤᱡᱩᱜ ᱠᱟᱱ᱾ ᱥᱮ ᱛᱮᱦᱮᱧ ᱫᱚ ᱵᱟᱭ ᱦᱤᱡᱩᱜᱼᱟ ᱭᱟ? ᱭᱟ, ᱵᱟᱝᱟ, ᱦᱤᱡᱩᱜ ᱜᱮᱭᱟᱭ, ᱤᱧᱟᱜ ᱢᱚᱱᱮ ᱞᱟᱹᱭᱮᱜᱼᱟᱭ᱾ ᱟᱢᱟᱜ ᱢᱚᱱᱮ ᱞᱟᱹᱭᱮᱜᱼᱟᱭ ᱦᱤᱡᱩᱜ ᱜᱮᱭᱟᱭ? ᱤᱧᱟᱜ ᱢᱚᱱᱮ ᱞᱟᱹᱭᱮᱜᱼᱟᱭ ᱦᱤᱡᱩᱜ ᱜᱮᱭᱟᱭ᱾ ᱴᱷᱤᱠ ᱜᱮᱭᱟ, ᱛᱚᱵᱮ ᱛᱟᱺᱜᱤ ᱦᱟᱛᱟᱲᱮᱭᱟᱞᱟᱝ, ᱦᱤᱡᱩᱜ ᱠᱷᱟᱱᱮ᱾ ᱦᱳᱭ, ᱟᱡᱚᱱᱤ᱾ ᱭᱟ, ᱩᱱᱤ ᱫᱚ ᱠᱩᱛᱩ ᱥᱮ? ᱭᱟ, ᱦᱳᱭ ᱭᱟ, ᱠᱩᱛᱩ᱾ ᱭᱟ, ᱟᱨᱦᱚᱸ ᱦᱟᱹᱱᱤ ᱦᱮᱵᱮ ᱦᱚᱪᱚ ᱟᱠᱟᱱᱟᱭ᱾ ᱭᱟ, ᱢᱟ᱾ ᱟᱡᱚᱱᱤ᱾ ᱦᱮᱸ᱾ ᱭᱟ, ᱟᱹᱞᱤᱧ ᱵᱷᱩᱸᱰᱤ ᱛᱮᱞᱤᱧ ᱩᱱᱟᱹᱜ ᱫᱤᱱ ᱞᱤᱧ ᱫᱩᱞᱟᱹᱲ ᱠᱮᱜᱼᱟ, ᱤᱧ ᱫᱚ ᱥᱟᱲᱟ ᱴᱚᱪ ᱦᱚᱸ ᱟᱹᱣᱨᱤᱧ ᱴᱚᱪᱮᱭᱟ, ᱱᱩᱭ ᱥᱟᱲᱟ ᱠᱩᱛᱩ ᱢᱟᱭᱟ ᱦᱮᱵᱮ ᱩᱛᱟᱹᱨᱮᱱ ᱫᱮᱭᱟ, ᱰᱟᱭᱨᱮᱠᱴ᱾ ᱭᱟ, ᱚᱱᱟ ᱜᱮᱛᱚ ᱤᱧ ᱦᱚᱸᱧ ᱧᱮᱞ ᱡᱚᱝᱟᱜ ᱠᱟᱱᱟ, ᱢᱟᱱᱮ ᱢᱮᱫ ᱛᱤᱧ ᱯᱩᱨᱟᱹᱧ ᱧᱮᱞ ᱡᱚᱝᱟᱜ ᱠᱟᱱᱟ᱾ ᱚᱱᱟ ᱜᱮᱛᱚ ᱥᱟᱲᱟ ᱵᱚᱠᱟ ᱵᱚᱠᱟᱧ ᱵᱷᱟᱹᱵᱤᱭᱮ ᱠᱟᱱ ᱛᱟᱦᱮᱸᱫ, ᱱᱩᱭ ᱫᱚ ᱩᱰᱤ ᱪᱟᱞᱟᱠᱟᱭᱟ᱾ ᱴᱷᱤᱠ ᱜᱮᱭᱟ, ᱯᱩᱨᱟᱹ ᱱᱩᱭ ᱪೌᱠᱟ ᱨᱮ ᱪᱷᱚᱠᱟ ᱢᱟᱨᱟᱣ ᱜᱚᱫ ᱠᱟᱜᱼᱟᱭ᱾ ᱦᱮᱸ, ᱪೌᱠᱟ ᱨᱮ ᱪᱷᱚᱠᱟᱭ ᱢᱟᱨᱟᱣᱮᱜᱼᱟ᱾ ᱮᱭ, ᱦᱮᱸ? ᱵᱟᱞᱟᱝ ᱟᱲᱟᱜ ᱮᱭᱟ, ᱪᱚᱞᱟᱝ ᱯᱤᱪᱷᱟ ᱞᱮᱜᱮ᱾ ᱵᱟᱞᱟᱝ ᱟᱲᱟᱜ ᱮᱭᱟ? ᱪᱚ᱾ ᱴᱷᱤᱠ ᱜᱮᱭᱟ, ᱛᱚᱵᱮ ᱦᱤᱡᱩᱜ ᱢᱮ, ᱫᱮᱞᱟ᱾ ᱮᱭ, ᱠᱩᱛᱩ, ᱟᱬᱜᱚ ᱞᱮᱱ ᱢᱮ, ᱟᱬᱜᱚ ᱞᱮᱱ ᱢᱮ, ᱟᱬᱜᱚ ᱞᱮᱱ ᱢᱮ, ᱟᱬᱜᱚ ᱞᱮᱱ ᱢᱮ᱾ ᱥᱟᱨ, ᱱᱚᱣᱟ ᱫᱚ ᱪᱮᱫ ᱮᱢ ᱪᱟᱹᱞᱩ ᱟᱠᱟᱫ? ᱱᱚᱰᱮ ᱯᱷᱟᱨᱚᱥ ᱮᱢ ᱪᱟᱹᱞᱩ ᱟᱠᱟᱫ ᱵᱟᱭᱟ? ᱦᱮᱸ᱾ ᱱᱚᱰᱮ ᱯᱷᱟᱨᱚᱥ ᱮᱢ ᱪᱟᱹᱞᱩ ᱟᱠᱟᱫ? ᱡᱟᱸᱜᱟ ᱦᱟᱹᱥᱩᱧ ᱠᱟᱱᱟ᱾ ᱪᱮᱫ ᱡᱟᱸᱜᱟ ᱦᱟᱹᱥᱩᱧ ᱢᱮᱭᱟ? ᱪᱤᱠᱟᱹᱭᱮᱱᱟᱢ ᱡᱟᱸᱜᱟ ᱦᱟᱹᱥᱩ ᱢᱮᱭᱟ? ᱵᱷᱤᱸᱫᱟᱹᱲ ᱮᱱᱟᱹᱧ᱾ ᱵᱷᱤᱸᱫᱟᱹᱲ ᱜᱚᱫ ᱮᱱᱟᱭ᱾ ᱵᱷᱤᱸᱫᱟᱹᱲ ᱮᱱ ᱠᱷᱟᱱ ᱩᱠᱩᱨ, ᱢᱟᱱᱮ ᱪᱷᱳᱴᱟ ᱟᱠᱟᱱᱟᱹᱧ᱾ ᱛᱚ ᱞᱟᱴᱷᱟ ᱠᱚᱜᱼᱟ᱾ ᱪᱷᱳᱴᱟ ᱟᱠᱟᱱᱟᱹᱧ ᱤᱧ ᱫᱚ, ᱵᱟᱹᱧ ᱤᱧ ᱴᱷᱮᱱ ᱦᱮᱢᱮ ᱦᱮᱢᱮ ᱛᱮᱜᱮ ᱫᱷᱩᱲᱤ ᱠᱚᱫᱚ ᱪᱟᱵᱟᱭᱮᱱ ᱛᱮ, ᱚᱲᱟᱜ ᱤᱧ ᱤᱫᱤ ᱥᱮᱴᱮᱨ ᱦᱚᱴᱚ ᱠᱟᱭ ᱜᱮ᱾ ᱚᱲᱟᱜ ᱤᱫᱤ ᱥᱮᱴᱮᱨ ᱦᱚᱴᱚ ᱠᱟᱭᱟ᱾ ᱥᱟᱲᱟ, ᱮ, ᱩᱱᱤ ᱱᱩᱭ ᱫᱚ ᱮᱲᱮᱭᱮᱫ ᱢᱮᱭᱟ᱾ ᱵᱟᱝᱟ᱾ ᱱᱚᱰᱮ ᱯᱷᱟᱨᱚᱥ ᱮᱢ ᱪᱟᱹᱞᱩ ᱟᱠᱟᱫ ᱵᱟᱭᱟ᱾ ᱫᱩᱫᱩ ᱯᱤᱭᱟᱝ ᱜᱮ᱾ ᱦᱮᱸ? ᱫᱩᱫᱩ ᱯᱤᱭᱟᱝ ᱜᱮ᱾ ᱟᱞᱚᱢ ᱫᱟᱞᱮᱭᱟ, ᱤᱧ ᱚᱲᱟᱜ ᱤᱧ ᱤᱫᱤ ᱥᱮᱴᱮᱨ ᱦᱚᱴᱚ ᱠᱟᱭ ᱜᱮ, ᱤᱱᱟᱹ ᱯᱚᱨᱮ ᱱᱟᱜ ᱤᱧ ᱦᱤᱡᱩᱜᱼᱟ᱾ ᱪᱮᱫ ᱞᱤᱧ ᱞᱟᱹᱭᱟᱫ ᱢᱮᱭᱟ ᱟᱨ ᱪᱮᱫ ᱮᱢ ᱪᱤᱠᱟᱹᱭᱮᱫᱼᱟ, ᱦᱮᱸ? ᱵᱟᱝᱟ, ᱪᱮᱫ ᱦᱚᱸ ᱵᱟᱭ ᱪᱤᱠᱟᱹ ᱟᱠᱟᱫᱼᱟ᱾ ᱦᱮᱸ᱾ ᱪᱚᱞᱚᱧ ᱤᱫᱤ ᱦᱚᱴᱚ ᱠᱟᱢᱟ, ᱱᱩᱠᱤᱱ ᱫᱚ ᱱᱚᱝᱠᱟ ᱜᱮ ᱵᱟᱝᱠᱷᱟᱱ ᱠᱤᱱ ᱫᱟᱞ ᱢᱮᱭᱟ᱾ ᱮ ᱡᱚᱱᱤ, ᱢᱮᱭᱟ ᱯᱩᱴᱨᱟᱹ ᱫᱟ᱾ ᱧᱮᱞᱮ ᱢᱮ, ᱧᱮᱞᱮ ᱢᱮ, ᱚᱠᱟ ᱞᱮᱠᱟ ᱤᱥᱟᱨᱟ ᱦᱚᱴᱚᱣᱟᱜ ᱞᱟᱝᱟ᱾ ᱭᱟ, ᱚᱱᱟ ᱜᱮᱛᱚ ᱤᱧ ᱢᱟ ᱟᱹᱰᱤ, ᱢᱟᱱᱮ, ᱤᱧ ᱫᱚ ᱰᱟᱣᱩᱴ ᱜᱤᱧ ᱵᱩᱡᱷᱟᱹᱣᱮᱫᱼᱟ, ᱟᱢ ᱫᱚ ᱥᱟᱹᱨᱤ ᱥᱟᱹᱨᱤ ᱜᱮ ᱚᱱᱟᱛᱮ ᱨᱟᱹᱜᱤ ᱛᱮ ᱯᱩᱨᱟᱹᱢ ᱫᱟᱞ ᱩᱛᱟᱹᱨ ᱠᱮᱫᱮᱭᱟ ᱵᱟᱭᱟ᱾ ᱭᱟ, ᱦᱳᱭ, ᱱᱚᱰᱮᱧ ᱧᱮᱞ ᱠᱮᱫᱮ ᱫᱚ ᱚᱱᱮ ᱦᱮᱢᱮ ᱮᱱᱟ, ᱚᱱᱟᱛᱮ ᱤᱧ ᱫᱚ ᱴᱷᱟᱭ ᱴᱷᱟᱭᱤᱧ ᱵᱚᱥᱟᱣ ᱟᱫᱮᱭᱟ᱾ ᱭᱟ, ᱦᱮᱸ, ᱢᱟᱱᱮ ᱤᱧᱤᱡ ᱫᱩᱞᱟᱹᱲᱤᱭᱟᱹ ᱴᱷᱮᱱᱮ ᱦᱮᱵᱮ ᱟᱠᱟᱱ ᱨᱮᱦᱚᱸ ᱟᱢᱮᱢ ᱴᱮᱱᱥᱚᱱᱚᱜ ᱠᱟᱱᱟ, ᱛᱚᱵᱮ ᱪᱤᱱᱛᱟᱹᱭ ᱢᱮ, ᱤᱧ ᱚᱠᱟ ᱨᱮᱴ ᱨᱤᱧ ᱨᱟᱹᱜᱤᱜ ᱠᱟᱱᱟ, ᱠᱷᱟᱹᱞᱤ ᱫᱮᱠᱷᱟᱣ ᱜᱮ ᱥᱮ ᱵᱟᱹᱧ ᱫᱮᱠᱷᱟᱣᱟ? ᱮ ᱵᱷᱩᱸᱰᱤ, ᱵᱷᱩᱸᱰᱤ᱾ ᱭᱟ, ᱪᱮᱫ ᱮᱢ ᱦᱚᱦᱚᱣᱟᱫᱤᱧᱟ ᱟᱨ ᱪᱮᱫᱟᱜ ᱮᱢ ᱨᱟᱨᱟᱜ ᱠᱟᱱᱟ? ᱪᱮᱫ ᱤᱧ ᱞᱟᱹᱭ ᱟᱢᱟ ᱵᱚᱭᱦᱟ ᱯᱚᱴᱞᱟ, ᱤᱧ ᱢᱟ ᱞᱟᱹᱭ ᱛᱮᱜᱮ ᱞᱟᱡᱟᱣ ᱜᱤᱧ ᱵᱩᱡᱷᱟᱹᱣᱟ ᱟᱨ ᱪᱮᱫ ᱞᱮᱠᱟ ᱪᱚᱧ ᱟᱹᱭᱠᱟᱹᱣᱟ, ᱤᱧ ᱫᱚ ᱵᱟᱹᱧ ᱞᱟᱹᱭ ᱫᱟᱲᱮᱭᱟᱢᱟ ᱠᱟᱛᱷᱟ ᱫᱚ᱾ ᱮ ᱵᱷᱩᱸᱰᱤ, ᱟᱢᱟᱜ ᱠᱟᱛᱷᱟ ᱡᱩᱫᱤ ᱤᱧ ᱵᱟᱢ ᱞᱟᱹᱭᱟᱹᱧᱟ, ᱟᱫᱚ ᱚᱠᱚᱭᱮᱢ ᱞᱟᱹᱭ ᱟᱠᱚᱣᱟ? ᱞᱟᱹᱭ ᱢᱮᱥᱮ᱾ ᱦᱚᱸ᱾ ᱤᱧ ᱫᱚ ᱥᱟᱹᱨᱤᱧ ᱞᱟᱹᱭᱟ, ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱫᱚ ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ? ᱞᱟᱹᱭ ᱢᱮ᱾ ᱞᱟᱹᱭ ᱢᱮ᱾ ᱢᱳᱵᱟᱭᱤᱞ ᱨᱮ ᱢᱮᱱᱟᱜᱼᱟ, ᱟᱢ ᱛᱮᱜᱮ ᱧᱮᱞ ᱢᱮ ᱟᱨ ᱵᱩᱡᱷᱟᱹᱣ ᱢᱮ᱾ MMS ᱵᱟ? ᱦᱳᱭ᱾ ᱭᱟ, ᱱᱚᱣᱟ MMS video ᱛᱩᱯᱩᱱ ᱨᱮᱱᱟᱜ᱾ ᱦᱮᱸ? ᱮ ᱵᱷᱩᱸᱰᱤ, ᱤᱧ ᱞᱟᱹᱭᱟᱹᱧ ᱢᱮᱥᱮ, ᱟᱢᱮᱢ ᱛᱩᱯᱩᱱ ᱠᱟᱱ ᱚᱠᱛᱚ ᱚᱠᱚᱭ ᱢᱤᱫ ᱫᱤᱱ ᱜᱟᱱ ᱠᱚ ᱪᱟᱞᱟᱣ ᱠᱟᱱᱟ? ᱚᱱᱠᱟ ᱢᱟ ᱚᱠᱚᱭ ᱦᱚᱸ ᱵᱟᱠᱚ ᱪᱟᱞᱟᱣ᱾ ᱦᱚᱸ, ᱢᱤᱫ ᱫᱤᱱᱮ ᱠᱩᱛᱩᱭ ᱪᱟᱞᱟᱣ ᱞᱮᱱ ᱛᱟᱦᱮᱸᱫ ᱟᱵᱮᱱᱟᱜ ᱪᱤᱴᱷᱤ ᱤᱫᱤ ᱠᱟᱛᱮ᱾ ᱢᱮᱱᱠᱷᱟᱱ ᱩᱱᱤ ᱢᱟ ᱪᱤᱴᱷᱤ ᱮᱢᱟᱫᱤᱧ ᱟᱨ ᱨᱩᱣᱟᱹᱲ ᱮᱱᱟ᱾ ᱨᱩᱣᱟᱹᱲ ᱮᱱᱟ? ᱦᱳᱭ᱾ ᱟᱨᱦᱚᱸ ᱪᱮᱫ ᱢᱟᱥᱮ? ᱦᱚᱸ᱾ ᱩᱱᱤ ᱧᱟᱯᱟᱢ ᱮ ᱦᱚᱦᱚ ᱟᱠᱟᱫᱤᱧᱟ ᱟᱞᱮᱭᱟᱜ ᱚᱱᱟ ᱯᱷᱤᱞᱰ ᱢᱩᱪᱟᱹᱫ ᱜᱟᱡᱟᱲ ᱨᱮ᱾ ᱯᱷᱤᱞᱰ ᱢᱩᱪᱟᱹᱫ ᱜᱟᱡᱟᱲ ᱨᱮ? ᱦᱳᱭ, ᱵᱟᱝ? ᱡᱩᱫᱤ ᱵᱟᱹᱧ ᱪᱟᱞᱟᱜᱼᱟ, ᱮᱱᱠᱷᱟᱱ ᱱᱚᱣᱟ ᱵᱷᱤᱰᱤᱭᱳ ᱛᱤᱧᱮ ᱵᱷᱟᱭᱨᱟᱞᱟ᱾ ᱤᱧ ᱱᱤᱛᱚᱜ ᱪᱮᱫ ᱤᱧ ᱪᱤᱠᱟᱹᱭᱟ, ᱟᱵᱮᱱ ᱜᱮ ᱞᱟᱹᱭᱟᱹᱧ ᱵᱮᱱ ᱢᱟ᱾ ᱟᱪᱪᱷᱟ, ᱴᱷᱤᱠ ᱜᱮᱭᱟ᱾ ᱮ ᱵᱷᱩᱸᱰᱤ, ᱤᱧᱤᱧ ᱞᱟᱹᱭᱟᱢ ᱠᱟᱱᱟ, ᱟᱢ ᱪᱟᱞᱟᱜ ᱢᱮ᱾ ᱱᱚᱣᱟ ᱱᱚᱢᱵᱚᱨ ᱚᱠᱚᱭᱟᱜ ᱠᱟᱱᱟ, ᱤᱧ ᱰᱤᱴᱮᱠᱴ ᱠᱟᱛᱮ ᱤᱧᱤᱧ ᱞᱟᱹᱭᱟᱢ ᱠᱟᱱᱟ ᱱᱟᱦᱟᱜ, ᱟᱨ ᱩᱱᱤ ᱠᱚᱲᱟ ᱫᱚ ᱱᱟᱦᱟᱜ ᱤᱧ ᱥᱟᱵᱮᱭᱟ᱾ ᱴᱷᱤᱠ ᱜᱮᱭᱟ, ᱤᱧ ᱫᱩᱧ ᱪᱟᱞᱟᱜ ᱠᱟᱱᱟ ᱛᱚᱵᱮ᱾ ᱫᱩ, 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 ᱪᱟᱞᱟᱜ ᱢᱮ ᱫᱩ᱾ ᱦᱳᱭ᱾ ᱟᱹᱞᱤᱧ ᱦᱟᱸᱜ ᱞᱤᱧ ᱥᱟᱵᱮ ᱠᱟᱱᱟ ᱱᱟᱦᱟᱜ, ᱦᱳᱭ, ᱩᱱᱤ ᱚᱠᱚᱭ ᱪᱟᱞᱟᱜ ᱠᱚᱲᱟ ᱠᱟᱹᱱᱟᱹᱧ ᱠᱟᱱᱟᱭ᱾ ᱮ ᱡᱚᱱᱦᱤ, ᱦᱮᱸ᱾ ᱤᱧ ᱢᱟ ᱰᱟᱣᱩᱴ ᱰᱟᱣᱩᱴ ᱜᱤᱧ ᱵᱩᱡᱷᱟᱹᱣᱮᱫ ᱫᱚ᱾ ᱰᱟᱣᱩᱴ ᱰᱟᱣᱩᱴ ᱮᱢ ᱵᱩᱡᱷᱟᱹᱣᱮᱫᱼᱟ ᱢᱟᱱᱮ? ᱰᱟᱣᱩᱴ ᱰᱟᱣᱩᱴ ᱤᱧ ᱵᱩᱡᱷᱟᱹᱣᱮᱫᱼᱟ ᱢᱟᱱᱮ? ᱦᱚᱸ᱾ ᱭᱟ, ᱯᱟᱞᱮ ᱩᱱᱤ ᱠᱩᱛᱩ ᱜᱮ ᱚᱱᱠᱟᱭ ᱠᱟᱹᱢᱤᱭᱮᱫᱼᱟ? ᱠᱩᱛᱩ? ᱭᱟ, ᱥᱟᱹᱨᱤ ᱜᱮᱛᱚ᱾ ᱦᱟᱱᱮ ᱦᱤᱞᱳᱜ ᱠᱟᱹᱴᱩᱵ ᱮ ᱫᱮᱠᱷᱟᱣ ᱦᱟᱱᱮ ᱦᱤᱞᱳᱜ ᱠᱟᱹᱴᱩᱵ ᱮ ᱫᱮᱠᱷᱟᱣ ᱦᱚᱴᱚ ᱠᱟᱜ ᱞᱟᱝᱟ᱾ ᱟᱨᱦᱚᱸ ᱱᱚᱜᱼᱚ ᱱᱚᱣᱟ ᱵᱷᱤᱰᱤᱭᱳ ᱦᱮᱡ ᱮᱱᱟᱭ᱾ ᱡᱩᱫᱤᱧ ᱞᱟᱹᱭᱟᱢ ᱠᱟᱱᱟ ᱡᱚᱱᱤ, ᱦᱮᱸ᱾ ᱡᱩᱫᱤ ᱠᱩᱛᱩᱭ ᱦᱩᱭ ᱠᱚᱜᱼᱟ ᱢᱮᱱᱠᱷᱟᱱ ᱥᱮ ᱵᱮᱥ ᱠᱟᱛᱷᱟ ᱫᱚ ᱱᱟᱜ ᱵᱟᱝ ᱦᱩᱭᱩᱜᱼᱟ᱾ ᱭᱟ, ᱴᱷᱤᱠ ᱜᱮᱭᱟ, ᱩᱱᱤ ᱧᱟᱯᱟᱢ ᱮ ᱞᱟᱹᱭ ᱠᱟᱜ, ᱚᱸᱰᱮ ᱟᱞᱟᱝ ᱞᱟᱝ ᱥᱮᱴᱮᱨᱚᱜᱼᱟ᱾ ᱟᱞᱟᱝ ᱜᱮ ᱢᱟᱲᱟᱝ ᱨᱮᱞᱟᱝ ᱥᱮᱴᱮᱨᱚᱜᱼᱟ᱾ ᱦᱳᱭ, ᱧᱮᱞᱮᱭᱟᱞᱟᱝ ᱚᱠᱚᱭ ᱠᱚᱲᱟ ᱠᱟᱱᱟᱭ ᱢᱮᱱᱛᱮ᱾ ᱴᱷᱤᱠ, ᱱᱚᱰᱮ ᱠᱷᱚᱱ ᱜᱮ ᱵᱟᱰᱟᱭᱚᱜᱼᱟ ᱱᱟᱦᱟᱜ, ᱢᱟᱱᱮ ᱩᱱᱤ MMS ᱠᱚᱲᱟ ᱫᱚ ᱚᱠᱚᱭ ᱠᱟᱱᱟ ᱵᱟᱭᱟ, ᱦᱮᱸ? ᱴᱷᱤᱠ᱾ दूध पिएंगे हम तो, दूध पिएंगे। दूध पिएंगे, ᱜᱤᱱᱰᱟᱞᱤᱧ ᱠᱟᱱᱟ᱾ ᱮ ᱵᱷᱩᱸᱰᱤ, ᱮ ᱵᱷᱩᱸᱰᱤ, ᱱᱩᱭ ᱥᱟᱞᱟᱜ ᱫᱚ ᱟᱞᱚᱢ ᱡᱟᱴᱟᱜᱼᱟ, ᱤᱧ ᱞᱟᱹᱭᱟᱢ ᱠᱟᱱᱟ᱾ ᱱᱩᱭ ᱪᱮᱫ ᱞᱮᱠᱟᱱᱤᱡ ᱠᱟᱱᱟᱭ ᱵᱟᱢ ᱧᱮᱞᱮ ᱠᱟᱱᱟ? ᱧᱮᱞ ᱜᱮ ᱧᱮᱞᱚᱜ ᱠᱟᱱᱟ ᱫᱩᱫᱩ ᱯᱤᱭᱮᱸᱜᱮ᱾ ᱫᱩᱫᱩ ᱯᱤᱭᱮᱸᱜᱮ᱾ ᱤᱧ ᱞᱟᱹᱭᱟᱢ ᱠᱟᱱ ᱫᱚ, ᱤᱧ ᱱᱚᱣᱟᱧ ᱴᱷᱤᱠᱟᱹ ᱟᱠᱟᱫᱼᱟ, ᱚᱠᱚᱭ MMS ᱟᱢ ᱠᱟᱱ ᱫᱚ ᱩᱱᱤ ᱦᱚᱸ ᱱᱩᱭ ᱠᱟᱱ ᱜᱮᱭᱟ, ᱟᱨ ᱡᱟᱦᱟᱸᱭ ᱱᱚᱰᱮ ᱦᱚᱦᱚ ᱠᱟᱜ ᱢᱮ ᱫᱚᱭ ᱩᱱᱤ ᱦᱚᱸ ᱱᱩᱭ ᱠᱩᱛᱩ ᱠᱟᱱ ᱜᱮᱭᱟᱭ᱾ ᱠᱩᱛᱩ? ᱩᱱᱤ ᱥᱟᱶ ᱵᱚᱫᱢᱟᱥ᱾ ᱤᱧ ᱫᱚ ᱫᱩᱫᱩ ᱯᱤᱭᱮᱸᱜᱮ᱾ ᱪᱮᱫ ᱫᱩᱫᱩ ᱯᱤᱭᱮᱸᱜᱮ? ᱚᱱᱟ ᱫᱚ ᱪᱮᱫ ᱮ ᱧᱩᱭᱮᱫᱼᱟ ᱚᱸᱰᱮ? ᱡᱤ ᱛᱟᱭ ᱢᱮᱥᱮ᱾ ᱚ, ᱦᱟᱯᱮ ᱥᱟᱹᱨᱤ ᱜᱮ᱾ ᱱᱚᱣᱟ ᱫᱚ ᱪᱮᱫ ᱠᱟᱱ ᱛᱮ? ᱩᱱᱤ ᱥᱟᱶ ᱫᱩᱫᱩ ᱯᱤᱭᱮᱸᱜᱮ, ᱫᱩᱫᱩ ᱯᱤᱭᱮᱸᱜᱮ᱾ ᱮ, ᱯᱩᱴᱨᱟᱹ ᱫᱟ᱾ ᱭᱟ, ᱱᱚᱣᱟ ᱫᱚ ᱫᱩᱫᱩ ᱯᱤᱭᱮᱸᱜᱮ ᱫᱚ ᱵᱟᱝ ᱠᱟᱱᱟ ᱭᱟ᱾ ᱟᱫᱚ? ᱭᱟ, ᱱᱚᱣᱟ ᱫᱚ ᱯᱟᱹᱨᱣᱟᱹ ᱠᱟᱱᱟ, ᱯᱟᱹᱨᱣᱟᱹ ᱥᱟᱢᱵᱟᱣ ᱟᱠᱟᱫ᱾ ᱫᱮᱥᱤ ᱯᱟᱹᱨᱣᱟᱹ? ᱭᱟ, ᱦᱳᱭ, ᱫᱮᱥᱤ ᱯᱟᱹᱨᱣᱟᱹᱭ ᱥᱟᱢᱵᱟᱣ ᱟᱠᱟᱫ᱾ ᱫᱩᱫᱩ ᱯᱤᱭᱮᱸᱜᱮᱢ ᱞᱟᱹᱭᱮᱫᱼᱟ ᱵᱟᱭᱟ? ᱛᱮᱦᱮᱧ ᱠᱷᱚᱱ ᱫᱟᱨᱩ ᱯᱤᱭᱮᱸᱜᱮ ᱞᱟᱹᱭ ᱢᱮᱭᱟ᱾ ᱫᱟᱨᱩ ᱯᱤᱭᱮᱸᱜᱮ᱾ ᱟᱨ ᱚᱱᱟ ᱜᱤᱫᱽᱨᱟᱹ ᱞᱮᱠᱟ ᱪᱮᱫ ᱮᱢ ᱨᱚᱲᱮᱫᱼᱟ ᱦᱮᱸᱭᱟ? ᱪᱮᱫ ᱮᱢ ᱨᱚᱲᱮᱫ? ᱪᱮᱫ ᱮᱢ ᱨᱚᱲᱮᱫ? ᱪᱮᱫ ᱮᱢ ᱨᱚᱲᱮᱫ? ᱪᱮᱫ ᱠᱷᱟᱹᱛᱤᱨ ᱱᱚᱣᱟᱢ ᱮᱠᱴᱤᱝ ᱮᱫᱼᱟ, ᱤᱧ ᱞᱟᱹᱭᱟᱹᱧ ᱢᱮᱥᱮ? ᱦᱳᱭ? ᱱᱚᱣᱟ ᱯᱟᱹᱪᱷᱞᱟᱹ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱠᱟᱹᱦᱱᱤ? ᱪᱮᱫ ᱠᱟᱹᱦᱱᱤ? ᱠᱟᱹᱦᱱᱤ ᱢᱟᱱᱮ? ᱱᱚᱣᱟ ᱯᱟᱹᱪᱷᱞᱟᱹ ᱨᱮ ᱠᱟᱹᱦᱱᱤ ᱫᱚ ᱦᱩᱭᱩᱜ ᱠᱟᱱᱟ, ᱦᱮᱸ᱾ ᱟᱯᱮ ᱠᱚᱫᱚ ᱠᱷᱟᱹᱞᱤ ᱢᱤᱫᱴᱟᱝ ᱠᱩᱲᱤ ᱥᱟᱞᱟᱜ ᱜᱮ ᱠᱷᱮᱞᱰᱩ ᱮᱱᱮᱡ ᱥᱟᱱᱟ ᱯᱮᱭᱟ, ᱢᱮᱱᱠᱷᱟᱱ ᱤᱧ ᱫᱚ ᱡᱷᱚᱛᱚ ᱠᱩᱲᱤ ᱥᱟᱞᱟᱜ ᱜᱮ ᱠᱷᱮᱞᱰᱩ ᱮᱱᱮᱡ ᱥᱟᱱᱟᱧᱟ᱾ ᱡᱷᱚᱛᱚ ᱠᱩᱲᱤ ᱥᱚᱸᱜᱮ? ᱚᱱᱟ ᱠᱷᱟᱹᱛᱤᱨ᱾ ᱤᱧ ᱠᱷᱚᱱ ᱢᱟᱲᱟᱝ ᱨᱮ ᱟᱨᱦᱚᱸ ᱛᱤᱱᱟᱹᱜ ᱠᱩᱲᱤᱢ ᱱᱚᱝᱠᱟᱢ ᱤᱭᱟᱹ ᱟᱠᱟᱫ ᱠᱚᱣᱟ, ᱵᱚᱨᱵᱟᱫ ᱟᱠᱟᱫ ᱠᱚᱣᱟ? ᱚᱱᱟ ᱠᱷᱟᱹᱛᱤᱨ ᱤᱧ ᱫᱚ ᱫᱩᱫᱩ ᱯᱤᱭᱮᱝᱜᱮ ᱤᱧ ᱟᱹᱰᱤ ᱫᱤᱱ ᱠᱷᱚᱱ᱾ ᱤᱱᱟᱹ, ᱚᱱᱟ ᱠᱷᱟᱱ ᱫᱚ ᱟᱞᱚ ᱠᱚ ᱰᱟᱣᱩᱴ ᱢᱮ ᱵᱟᱵᱟ᱾ ᱵᱟᱠᱚ ᱰᱟᱣᱩᱴᱤᱧᱟ ᱤᱱᱟᱹ ᱠᱷᱟᱱ᱾ ᱥᱟᱞᱟ ᱵᱩᱫᱷᱤ ᱢᱟ ᱛᱟᱢ ᱟᱹᱰᱤ ᱠᱚᱲᱟ ᱛᱟᱢ ᱭᱟ᱾ ᱦᱮᱸᱭᱟ᱾ ᱦᱮᱸᱭᱟ᱾ ᱦᱟᱯᱮ, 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 ᱦᱟᱯᱮ᱾ ᱪᱮᱫ ᱦᱟᱯᱮ, ᱦᱟᱯᱮ? ᱦᱟᱯᱮ, ᱡᱟᱦᱟᱱᱟᱜ ᱯᱮ ᱞᱟᱹᱭᱟ, ᱚᱱᱟᱧ ᱟᱸᱡᱚᱢ ᱛᱟᱯᱮᱭᱟ, ᱟᱞᱚᱯᱮ ᱤᱧ ᱞᱟᱹᱭᱟᱢ ᱠᱟᱹᱱᱟᱹᱧ, ᱛᱮᱦᱮᱧ ᱠᱷᱚᱱ ᱱᱚᱣᱟ ᱫᱩᱫᱩ ᱯᱤᱭᱮᱝ ᱠᱚᱫᱚ ᱵᱟᱝᱟ, ᱱᱚᱣᱟ ᱠᱚ ᱟᱞᱚᱢ ᱟᱠᱟ ᱡᱚᱝᱟ, ᱤᱧ ᱞᱟᱹᱭᱟᱢ ᱠᱟᱱᱟ᱾ ᱟᱨ ᱟᱞᱮ ᱞᱮᱠᱟ ᱜᱮ ᱱᱚᱨᱢᱟᱞ ᱦᱚᱲ ᱞᱮᱠᱟ ᱜᱮ ᱫᱟᱬᱟᱱ ᱢᱮ ᱟᱨ ᱱᱚᱨᱢᱟᱞ ᱦᱚᱲ ᱞᱮᱠᱟ ᱜᱮ ᱨᱚᱲ ᱢᱮ᱾ ᱟᱨ ᱵᱟᱝᱠᱷᱟᱱ ᱪᱮᱫ ᱞᱮ ᱪᱤᱠᱟᱹ ᱢᱮᱭᱟ, ᱪᱤᱠᱟᱹᱭᱟ? ᱪᱤᱠᱟᱹᱭᱟᱹᱧ ᱟᱯᱮ? ᱢᱟ ᱞᱟᱹᱭ ᱧᱚᱜ ᱟᱭ ᱢᱮᱥᱮ᱾ ᱥᱟᱵᱟᱜ ᱛᱮᱞᱮ ᱟᱠᱟ ᱢᱮᱭᱟ, ᱵᱟᱲᱟᱭ ᱠᱮᱜᱼᱟᱢ? ᱦᱳᱭ ᱛᱚᱵᱮ᱾ ᱮ ᱵᱷᱩᱸᱰᱤ, ᱦᱮᱸ᱾ ᱪᱮᱫ ᱮᱢ ᱛᱤᱸᱜᱩ ᱟᱠᱟᱱ ᱜᱮᱭᱟ? ᱪᱚᱞᱚ ᱵᱚᱱ᱾ ᱟᱨ ᱦᱳᱭ ᱠᱩᱛᱩ, ᱛᱚᱵᱮ ᱪᱚᱞᱚ ᱵᱚᱱ᱾ ᱟᱨ ᱪᱮᱫ ᱮᱢ ᱵᱩᱡᱷᱟᱹᱣ ᱠᱮᱜᱼᱟ? ᱦᱳᱭ, ᱡᱚᱛᱚᱱᱟᱜ ᱤᱧ ᱵᱩᱡᱷᱟᱹᱣ ᱠᱮᱜᱼᱟ᱾ ᱛᱮᱦᱮᱧ ᱠᱷᱚᱱ ᱫᱚ ᱡᱟᱦᱟᱸ ᱛᱤᱱᱟᱹᱜ ᱜᱮ ᱠᱩᱲᱤ ᱢᱮᱱᱟᱜ ᱠᱚᱣᱟ, ᱡᱚᱛᱚ ᱵᱚᱭᱦᱟ ᱢᱤᱥᱨᱟ ᱞᱮᱠᱟ ᱜᱤᱧ ᱧᱮᱞ ᱠᱚᱣᱟ᱾ ᱦᱮᱸ᱾ ᱟᱨ ᱡᱚᱛᱚ ᱦᱚᱲ ᱜᱤᱧ ᱥᱚᱱᱢᱟᱱ ᱟᱠᱚᱣᱟ᱾ ᱥᱚᱱᱢᱟᱱ ᱟᱠᱚᱣᱟᱢ ᱛᱚ? ᱥᱚᱱᱢᱟᱱ ᱟᱠᱚᱣᱟᱢ ᱛᱚ? ᱴᱷᱤᱠ ᱜᱮᱭᱟ ᱛᱚᱵᱮ᱾ ᱱᱚᱣᱟ ᱠᱟᱛᱷᱟ ᱵᱮᱥ ᱴᱷᱤᱠ ᱞᱩᱛᱩᱨ ᱨᱮ ᱨᱮᱵᱮᱫ ᱫᱚᱦᱚ ᱠᱟᱜ ᱢᱮ, ᱞᱟᱹᱭᱟᱢ ᱠᱟᱱᱟ᱾ ᱟᱨ ᱵᱟᱝᱠᱷᱟᱱ ᱵᱟᱲᱮ ᱫᱟᱨᱮ ᱨᱮ ᱥᱟᱵᱟᱜ ᱠᱟᱛᱮ ᱟᱠᱟ ᱢᱮᱭᱟ ᱞᱮ᱾ ᱟᱠᱟ ᱢᱮᱭᱟ ᱞᱮ᱾ ᱪᱚᱞᱚ᱾ ᱦᱤᱡᱩᱜ ᱢᱮ ᱵᱷᱩᱸᱰᱤ᱾